ᱢᱚᱡᱽ ᱛᱮ ᱫᱩᱲᱩᱵ᱾ ᱦᱮᱞᱳ, ᱥᱟᱱᱟᱢ ᱠᱚᱜᱮ ᱡᱚᱦᱟᱨ᱾ ᱥᱟᱱᱟᱢ ᱠᱚ ᱡᱚᱦᱟᱨ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱛᱮᱦᱮᱧ ᱫᱚ ᱟᱹᱞᱤᱧ ᱦᱚᱸᱜᱼᱚᱭ ᱚᱞᱪᱤᱠᱤ ᱞᱤᱧ ᱯᱟᱲᱦᱟᱜ ᱠᱟᱱᱟ᱾ ᱚᱞᱪᱤᱠᱤ ᱞᱤᱧ ᱯᱟᱲᱦᱟᱜᱼᱟ᱾ ᱤᱧ ᱪᱤᱠᱟᱹᱧ ᱞᱟᱹᱭᱟ, ᱚᱱᱠᱟ ᱜᱮᱢ ᱞᱟᱹᱭᱟ, ᱦᱚᱵᱮ? ᱟᱪᱪᱷᱟ, ᱤᱧ ᱥᱟᱶᱛᱮ ᱯᱟᱲᱦᱟᱜ ᱢᱮ, ᱦᱮᱸ ᱵᱟᱹᱵᱩ? ᱤᱧ ᱪᱤᱠᱟᱹᱧ ᱢᱮᱱᱟ, ᱚᱱᱠᱟ ᱜᱮᱢ ᱢᱮᱱᱟ, ᱦᱚᱵᱮ? ᱯᱨᱚᱛᱷᱚᱢ ᱫᱚ ᱦᱩᱭᱩᱜ ᱠᱟᱱᱟ ᱚ᱾ ᱚ᱾ ᱚᱛ᱾ ᱚᱛ᱾ ᱚᱜ᱾ ᱚᱜ᱾ ᱚᱝ᱾ ᱚᱝ᱾ ᱚᱞ᱾ ᱚᱞ᱾ ᱟ᱾ ᱟ᱾ ᱟᱠ᱾ ᱟᱠ᱾ ᱟᱭ᱾ ᱟᱭ᱾ ᱟᱢ᱾ ᱟᱢ᱾ ᱟᱣ᱾ ᱤ᱾ ᱟᱣ᱾ ᱤ᱾ ᱤᱥ᱾ ᱤᱥ᱾ ᱤᱦ᱾ ᱤᱦ᱾ ᱤᱧ᱾ ᱤᱧ᱾ ᱤᱨ᱾ ᱛᱤᱨ᱾ ᱤᱨ, ᱤᱨ᱾ ᱤᱨ, ᱛᱤᱨ᱾ ᱛᱤᱨ ᱫᱚ ᱵᱟᱝ ᱭᱟ, ᱤᱨ᱾ ᱤᱨ᱾ ᱩ᱾ ᱩ᱾ ᱩᱪ᱾ ᱩᱪ᱾ ᱩᱫ᱾ ᱩᱫ᱾ ᱩᱨ᱾ ᱩᱨ᱾ ᱩᱭ᱾ ᱩᱭ᱾ ᱮ᱾ ᱮ᱾ ᱮᱯ᱾ ᱮᱯ᱾ ᱮᱰ᱾ ᱮᱰ᱾ ᱮᱱ᱾ ᱮᱱ᱾ ᱮᱲ᱾ ᱮᱲ᱾ ᱳ᱾ ᱳ᱾ ᱩᱴ᱾ ᱩᱴ᱾ ᱩᱯ᱾ ᱩᱯ᱾ ᱩᱝ᱾ ᱩᱝ᱾ ᱳᱦ᱾ ᱳᱦ᱾ ᱢᱩ ᱴᱩᱰᱟᱹᱜ᱾ ᱢᱩ ᱴᱩᱰᱟᱹᱜ᱾ ᱜᱟᱹᱞᱟᱹ ᱴᱩᱰᱟᱹᱜ᱾ ᱜᱟᱹᱞᱟᱹ ᱴᱩᱰᱟᱹᱜ᱾ ᱨᱮᱞᱟ᱾ ᱨᱮᱞᱟ᱾ ᱯᱷᱟᱨᱠᱟ᱾ ᱯᱷᱟᱨᱠᱟ᱾ ᱚᱦᱚᱛ᱾ ᱵᱷᱮᱨᱤ ᱜᱩᱰ, ᱠᱤ ᱥᱩᱱᱫᱚᱨ᱾ ᱟᱨᱦᱚᱸ ᱯᱨᱚᱛᱷᱚᱢ ᱠᱷᱚᱡ, ᱦᱮᱸ? ᱟᱢ ᱩᱫᱩᱜ ᱢᱮ ᱢᱟ᱾ ᱢᱤᱫᱴᱮᱡ ᱫᱷᱟᱣ᱾ ᱚ᱾ ᱚ᱾ ᱚᱛ᱾ ᱚᱛ᱾ ᱚᱜ᱾ ᱚ᱾ ᱟᱢ ᱫᱚ ᱵᱟᱝ ᱮᱢ᱾ ᱚ᱾ ᱟ᱾ ᱚᱛ᱾ ᱚᱛ᱾ ᱚᱜ᱾ ᱚᱜ᱾ ᱚᱝ᱾ ᱚᱝ᱾ ᱚᱞ᱾ ᱚᱞ᱾ ᱟ᱾ ᱟ᱾ ᱟᱠ᱾ ᱟᱠ᱾ ᱞᱟᱛᱟᱨ ᱨᱮᱱᱟᱜ ᱱᱤᱭᱟᱹ ᱟᱠ᱾ ᱟ᱾ ᱱᱤᱭᱟᱹᱴᱟᱜ ᱟᱠ᱾ ᱟᱠ᱾ ᱟᱭ᱾ ᱟᱭ᱾ ᱟᱢ᱾ ᱟᱢ᱾ ᱟᱣ᱾ ᱟᱣ᱾ ᱤ᱾ ᱤ᱾ ᱱᱤᱭᱟᱹ ᱤ᱾ ᱤ᱾ ᱤᱥ᱾ ᱤᱥ᱾ ᱤᱦ᱾ ᱤᱦ᱾ ᱤᱧ᱾ ᱤᱧ᱾ ᱤᱨ᱾ ᱤᱨ᱾ ᱩ᱾ ᱩ᱾ ᱩᱪ᱾ ᱩᱪ᱾ ᱩᱫ᱾ ᱩᱫ᱾ ᱩᱲ᱾ ᱩᱲ᱾ ᱩᱭ᱾ ᱩᱲ᱾ ᱩᱲ ᱫᱚ ᱵᱟᱝ, ᱩᱭ᱾ ᱩᱭ᱾ ᱮ᱾ ᱮ᱾ ᱢᱩ ᱴᱩᱰᱟᱹᱜ᱾ ᱢᱩ᱾ ᱦᱳᱭ, ᱢᱩ ᱴᱩᱰᱟᱹᱜ᱾ ᱢᱩ ᱴᱩᱰᱟᱹᱜ᱾ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ᱾ ᱨᱮᱞᱟ᱾ ᱨᱮᱞᱟ᱾ ᱯᱷᱟᱨᱠᱟ᱾ ᱯᱷᱟᱨᱠᱟ᱾ ᱚᱦᱚᱛ᱾ ᱚᱦᱚᱛ᱾ ᱵᱷᱮᱨᱤ ᱜᱩᱰ, ᱥᱩᱱᱫᱚᱨ ᱯᱟᱨᱪᱷᱚ᱾ ᱦᱟᱭ ᱨᱮ ᱵᱟᱵᱟ, ᱟᱹᱰᱤ ᱠᱩᱥᱤ᱾ ᱱᱤᱭᱟᱹ ᱠᱚ ᱨᱮᱱᱟᱜ ᱧᱩᱛᱩᱢ ᱪᱮᱫ ᱠᱟᱱᱟ ᱞᱟᱹᱭ ᱢᱮ? ᱱᱤᱭᱟᱹ ᱠᱚ ᱡᱚᱛᱚ ᱪᱮᱫ ᱠᱚ ᱢᱮᱛᱟᱜᱼᱟ? ᱚᱞ ᱪᱤᱠᱤ᱾ ᱚᱞ ᱪᱤᱠᱤ, ᱵᱟᱹᱵᱩ᱾